ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚ ᱡᱚᱛᱚ ᱦᱚᱲ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧ ᱫᱚ ᱟᱹᱰᱤ ᱡᱳᱨᱮ ᱫᱟᱜ ᱟᱠᱟᱫᱟ᱾ ᱱᱚᱜᱼᱚᱭ ᱠᱷᱟᱹᱲᱤ ᱠᱟᱱᱟ ᱱᱚᱣᱟ ᱫᱚ, ᱠᱟᱹᱴᱤᱡ ᱟᱜ ᱠᱷᱟᱹᱲᱤ ᱠᱚ ᱨᱮ ᱫᱟᱜ ᱯᱩᱨᱟᱹ ᱟᱹᱛᱩ ᱪᱟᱞᱟᱜ ᱠᱟᱱᱟ᱾ ᱠᱟᱡᱟᱠ ᱮ ᱫᱟᱜ ᱟᱠᱟᱫᱟ ᱢᱤᱫ ᱧᱤᱫᱟᱹ ᱦᱚᱞᱟ ᱫᱤᱱ ᱛᱚᱢᱟᱱ᱾ ᱫᱟᱜ ᱟᱹᱛᱩ ᱛᱮᱜᱮ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ, ᱯᱮᱨᱮᱡ ᱠᱟᱱᱟ ᱜᱚᱴᱟ ᱠᱷᱮᱛ ᱠᱚ, ᱪᱟᱯᱮ ᱵᱟᱲᱟᱣ ᱠᱟᱱᱟ᱾ ᱱᱚᱜᱼᱚᱭ ᱫᱟᱜ ᱦᱚᱸ ᱵᱟᱝ ᱧᱮᱞ ᱴᱷᱤᱠᱚᱜ ᱠᱟᱱ ᱛᱟᱦᱮᱱᱟ, ᱱᱤᱛᱚᱝ ᱫᱚ ᱫᱟᱜ ᱠᱚ ᱧᱮᱞ ᱴᱷᱤᱠᱚᱜ ᱠᱟᱱᱟ᱾ ᱟᱨ ᱚᱸᱰᱮ ᱢᱤᱫᱴᱮᱱ ᱪᱷᱟᱛᱟᱨ ᱥᱟᱵ ᱠᱟᱛᱮ ᱫᱟᱜ ᱧᱩᱨᱩᱜ ᱠᱟᱱᱟ ᱴᱤᱯᱤ ᱴᱤᱯᱤ, ᱚᱱᱟᱛᱤᱧ ᱪᱷᱟᱛᱟᱨ ᱠᱟᱱᱟ᱾ ᱧᱮᱞ ᱮᱫᱟ ᱱᱚᱜᱼᱚᱭ ᱯᱩᱨᱟᱹ ᱫᱟᱜ ᱯᱷᱮᱰᱚᱜ ᱠᱟᱱᱟ ᱚᱸᱰᱮ ᱠᱷᱚᱡ᱾ ᱪᱮᱫᱠᱟ ᱵᱩᱡᱷᱟᱹᱜ ᱠᱟᱱᱟ ᱫᱟᱜ ᱠᱟᱛᱮ? ᱞᱟᱹᱭ ᱢᱮ, ᱢᱚᱡᱽ ᱜᱮ ᱵᱩᱡᱷᱟᱹᱜ ᱠᱟᱱᱟ ᱛᱚ? ᱪᱮᱫ ᱠᱟᱱ ᱫᱚᱭᱟ ᱨᱮ? ᱟᱨ ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ, ᱟᱯᱮ ᱥᱮᱫ ᱵᱟᱭ ᱫᱟᱜ ᱠᱟᱱ ᱠᱷᱟᱡ ᱞᱟᱹᱭ ᱯᱮ᱾ ᱱᱚᱜᱼᱚᱭ ᱟᱞᱮ ᱥᱮᱫ ᱫᱚ ᱯᱩᱨᱟᱹᱭ ᱫᱟᱜ ᱠᱟᱫᱟ ᱮᱠᱫᱚᱢ, ᱫᱟᱜ ᱠᱚ ᱟᱹᱰᱤ ᱦᱟᱴ ᱦᱟᱴ ᱟᱹᱛᱩᱜ ᱠᱟᱱᱟ᱾ ᱫᱟᱜ ᱨᱮᱞᱤᱧ ᱛᱤᱸᱜᱩ ᱠᱟᱱᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱵᱟᱹᱭᱦᱟᱹᱲ ᱥᱮᱱᱟᱜ ᱫᱟᱜ ᱠᱟᱱᱟ᱾ ᱱᱚᱰᱮ ᱫᱟᱜ ᱠᱚ ᱫᱮᱠᱷᱟᱣ ᱢᱮ᱾ ᱫᱚ ᱦᱟᱸᱰᱮ ᱞᱮ ᱫᱮᱠᱷᱟᱣ ᱢᱮ᱾ ᱟᱢ ᱫᱟᱜ ᱛᱟᱞᱟᱝ ᱵᱩᱡᱷᱟᱹᱣ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱟᱞᱮ ᱥᱮᱫ ᱢᱤᱫ ᱧᱤᱫᱟᱹ ᱦᱚᱞᱟ ᱫᱤᱱ ᱛᱚᱢᱟᱱ ᱢᱤᱫ ᱧᱤᱫᱟᱹᱭ ᱫᱟᱜ ᱠᱟᱫᱟ, ᱮᱠᱫᱚᱢ ᱯᱩᱨᱟᱹ ᱫᱟᱜ ᱠᱚ ᱜᱚᱴᱟ ᱪᱟᱞᱟᱜ ᱠᱟᱱᱟ ᱠᱷᱮᱛ ᱪᱮᱛᱟᱱ ᱪᱮᱛᱟᱱ ᱛᱮ᱾ ᱟᱨ ᱱᱚᱛᱮ ᱦᱚᱸ ᱫᱟᱜ ᱟᱹᱛᱩᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫᱟᱜ ᱥᱮ ᱟᱞᱮ ᱞᱮ ᱢᱮᱱᱮᱫ ᱛᱟᱦᱮᱱᱟ ᱯᱟᱥᱮᱡ ᱵᱟᱭ ᱫᱟᱜᱟ, ᱵᱟᱭ ᱫᱟᱜᱟ, ᱢᱮᱱᱠᱷᱟᱱ ᱟᱹᱰᱤ ᱢᱚᱡᱽ ᱮ ᱫᱟᱜ ᱠᱮᱫᱟ, ᱮᱠᱫᱚᱢ ᱯᱩᱨᱟᱹ ᱫᱟᱜ ᱟᱹᱛᱩᱜ ᱠᱟᱱᱟ ᱠᱟᱡᱟᱠ᱾ ᱛᱤᱱᱟᱹᱜ ᱪᱮᱦᱨᱟ ᱵᱩᱡᱷᱟᱹᱜ ᱠᱟᱱᱟ ᱫᱟᱜ ᱠᱮᱫ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱫᱚ ᱠᱷᱟᱹᱲᱤ ᱦᱟᱱᱟ ᱥᱟ ᱞᱤᱧ ᱪᱟᱞᱟᱜᱼᱟ ᱱᱤᱛᱚᱝ ᱫᱚ, ᱚᱱᱟᱛᱮ ᱱᱚᱰᱮ ᱯᱟᱨᱚᱢᱚᱜ ᱠᱟᱱᱟ, ᱱᱚᱰᱮ ᱞᱤᱧ ᱯᱟᱨᱚᱢᱚᱜᱼᱟ᱾ ᱪᱚᱞᱚ ᱵᱚᱱ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱮᱞᱟ ᱫᱟᱠᱟ ᱨᱤᱧ ᱤᱭᱟᱹ ᱠᱟᱜ ᱢᱮᱭᱟ᱾ ᱫᱟᱜ ᱛᱮᱞᱤᱧ ᱯᱟᱨᱚᱢᱚᱜ ᱠᱟᱱᱟ᱾ ᱱᱚᱜᱼᱚᱭ ᱠᱷᱟᱹᱲᱤ ᱠᱟᱱᱟ ᱱᱤᱭᱟᱹ ᱫᱚ, ᱪᱷᱳᱴᱳ ᱢᱳᱴᱳ ᱠᱷᱟᱹᱲᱤ ᱠᱟᱱᱟ, ᱯᱟᱨᱚᱢ ᱪᱟᱞᱟᱜ ᱠᱟᱱᱟᱞᱤᱧ᱾ ᱳ ᱵᱷᱟᱭ, ᱦᱟᱹᱱᱤ ᱦᱤᱡᱩᱜ ᱠᱟᱱᱟ, ᱧᱮᱞ ᱫᱟᱲᱮᱭᱟᱠᱚ᱾ ᱫᱟᱜ ᱦᱚᱸ ᱫᱟᱜ ᱧᱩᱨᱦᱟᱹᱜ ᱠᱟᱱᱟ ᱴᱟᱯᱟ ᱴᱤᱯᱤᱨ᱾ ᱟᱹᱞᱤᱧ ᱫᱚ ᱠᱷᱟᱹᱲᱤ ᱟᱲᱮ ᱟᱲᱮ ᱛᱮᱞᱤᱧ ᱥᱮᱱᱚᱜ ᱠᱟᱱᱟ᱾ ᱚᱠᱚᱭ ᱠᱚᱞᱤᱧ ᱢᱮᱱ ᱞᱮᱫᱟ, ᱚᱱᱮ ᱚᱸᱰᱮ ᱞᱤᱧ ᱟᱹᱜᱩ ᱞᱤᱧ ᱢᱮᱱ ᱞᱮᱫᱟ, ᱟᱫᱚ ᱵᱟᱹᱞᱤᱧ ᱥᱚᱢᱚᱭ ᱞᱮᱱᱟ᱾ ᱪᱮᱫ? ᱦᱟᱹᱠᱩ ᱜᱚᱡ᱾ ᱦᱟᱹᱠᱩ ᱠᱚᱫᱚ ᱵᱚᱭᱦᱟ ᱵᱟᱠᱚ ᱧᱟᱢᱚᱜ ᱠᱟᱱᱟ, ᱪᱮᱫᱟᱜ ᱥᱮ ᱠᱷᱟᱹᱲᱤ ᱠᱚ ᱨᱚᱦᱚᱲ ᱵᱟᱲᱟᱣ ᱟᱠᱟᱱ ᱛᱟᱦᱮᱱᱟ, ᱠᱮᱱᱮᱞ ᱠᱚ᱾ ᱟᱨ ᱱᱚᱜᱼᱚᱭ ᱫᱚ ᱯᱤᱸᱰᱟᱹ ᱫᱟᱨᱮ ᱠᱟᱱᱟ, ᱱᱚᱸᱰᱮ ᱯᱤᱸᱰᱟᱹ ᱡᱚᱜ ᱜᱮᱭᱟ, ᱵᱟᱦᱟ ᱵᱟᱲᱟᱣ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱱᱚᱣᱟ ᱫᱚ ᱯᱤᱸᱰᱟᱹ ᱫᱟᱨᱮ ᱨᱮᱱᱟᱜ ᱵᱟᱦᱟ ᱠᱟᱱᱟ, ᱱᱚᱜᱼᱚᱭ ᱱᱚᱣᱟ ᱫᱚ ᱵᱟᱦᱟ ᱠᱟᱱᱟ᱾ ᱱᱚᱜᱼᱚ ᱱᱚᱝᱠᱟᱛᱮ ᱟᱨᱦᱚᱸ ᱵᱟᱦᱟᱜᱼᱟ ᱱᱚᱸᱰᱮ᱾ ᱟᱫᱚ ᱡᱚ ᱞᱮᱱᱠᱷᱟᱱ ᱤᱫᱤ ᱠᱟᱛᱮᱧ ᱧᱮᱞ ᱦᱚᱪᱚ ᱯᱮᱭᱟ ᱪᱮᱫ ᱞᱮᱠᱟ ᱡᱚ ᱠᱟᱱᱟ ᱯᱤᱸᱰᱟᱹ᱾ ᱱᱚᱜᱼᱚᱭ ᱫᱚ ᱵᱟᱦᱟ ᱠᱟᱱᱟ᱾ ᱱᱚᱣᱟ ᱠᱟᱱ ᱜᱮᱭᱟ? ᱵᱟᱝ ᱭᱟ᱾ ᱱᱚᱣᱟ ᱫᱚ ᱦᱚᱲ ᱟᱹᱠᱷᱨᱤᱧ ᱠᱟᱱ ᱜᱮᱭᱟ? ᱵᱟᱝ ᱠᱟᱱᱟ ᱭᱟ᱾ ᱵᱟᱝ ᱠᱟᱱᱟ? ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱱᱟᱹᱜ ᱫᱟᱜ, ᱜᱩᱱᱴᱷᱤ ᱛᱮ ᱫᱟᱜ ᱞᱤᱧ ᱵᱚᱞᱚ ᱵᱟᱲᱟᱭ ᱠᱟᱱᱟ ᱠᱷᱮᱛ ᱨᱮ᱾ ᱱᱤᱭᱟᱹ ᱫᱚ ᱠᱷᱟᱹᱲᱤ ᱠᱷᱟᱹᱲᱤ ᱛᱮ ᱫᱟᱜ ᱛᱮ ᱪᱟᱞᱟᱜ ᱠᱟᱱᱟ᱾ ᱞᱟᱦᱟ ᱢᱮ ᱫᱮᱞᱟ, ᱦᱟᱱᱮ ᱪᱤᱦᱤᱞ ᱪᱤᱯᱤᱞ ᱧᱮᱞᱚᱜ ᱠᱟᱱᱟ ᱱᱚᱸᱰᱮ, ᱫᱮᱞᱟ ᱛᱟᱲᱟᱛᱟᱲᱤ᱾ ᱚᱠᱟᱴᱟᱜ, ᱚᱠᱟᱴᱟᱜ? ᱦᱟᱱᱮ ᱦᱟᱸᱰᱮ ᱪᱤᱦᱤᱞ ᱪᱤᱯᱤᱞ, ᱦᱟᱱᱮ ᱱᱚᱝᱠᱟ ᱛᱮ᱾ ᱦᱟᱱᱮ ᱤᱭᱟᱹ ᱠᱷᱮᱛ? ᱦᱮᱸ, ᱦᱮᱸ, ᱫᱮᱞᱟ᱾ ᱟᱨ ᱱᱩᱭ ᱫᱚ ᱤᱧ ᱛᱮᱧᱟᱝ ᱠᱟᱱᱟ᱾ ᱤᱧ ᱛᱮᱧᱟᱝ ᱛᱟᱹᱞᱤᱧ ᱠᱷᱮᱛ ᱧᱮᱞ ᱞᱤᱧ ᱦᱮᱡ ᱠᱟᱱᱟ᱾ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ, ᱛᱤᱱᱟᱹᱜ ᱜᱟᱱ ᱫᱟᱜ ᱵᱚᱞᱚ ᱠᱟᱱᱟ ᱱᱚᱸᱰᱮ ᱯᱟᱥᱮᱡ᱾ ᱛᱤᱱᱟᱹᱜ ᱜᱟᱱ ᱫᱟᱜ ᱦᱩᱭᱩᱜᱼᱟ ᱧᱮᱞ ᱢᱮᱥᱮ᱾ ᱱᱚᱜᱼᱚᱭ ᱜᱩᱱᱴᱷᱤ ᱛᱮ ᱫᱟᱜ ᱠᱷᱮᱛ ᱨᱮ, ᱦᱩᱲᱩ ᱠᱚ ᱩᱱᱩᱢ ᱧᱚᱜ ᱠᱟᱱᱟ, ᱛᱷᱚᱲᱟ ᱛᱷᱚᱲᱟ ᱧᱮᱞᱚᱜ ᱠᱟᱱᱟ᱾ ᱜᱩᱱᱴᱷᱤ ᱛᱮ ᱫᱟᱜ ᱠᱟᱱᱟ ᱱᱚᱣᱟ ᱠᱷᱮᱛ᱾ ᱱᱚᱣᱟ ᱫᱚ ᱥᱚᱰᱚᱜ ᱧᱚᱜ ᱜᱮᱭᱟ, ᱚᱱᱟ ᱠᱷᱟᱹᱛᱤᱨ ᱛᱮ ᱤᱱᱟᱹᱜ ᱴᱷᱤᱢᱩᱜ ᱜᱮᱭᱟ᱾ ᱫᱟᱜ ᱦᱚᱸ ᱡᱟᱹᱥᱛᱤ ᱵᱚᱞᱚ ᱯᱮᱨᱮᱡ ᱠᱟᱱᱟ᱾ ᱱᱚᱜᱼᱚᱭ ᱠᱷᱟᱹᱲᱤ ᱯᱮ ᱧᱮᱞ ᱫᱟᱲᱮᱭᱟᱜ ᱠᱟᱱ ᱜᱮᱭᱟ, ᱦᱟᱱᱟ ᱰᱷᱤᱯ ᱱᱚᱣᱟ ᱰᱷᱤᱯ ᱫᱟᱜ ᱟᱹᱛᱩᱜ ᱠᱟᱱᱟ, ᱯᱮᱨᱮᱡ ᱠᱟᱱᱟ ᱠᱷᱟᱹᱲᱤ᱾ ᱦᱟᱱᱟ ᱰᱷᱤᱯ ᱱᱚᱣᱟ ᱰᱷᱤᱯ ᱫᱟᱜ ᱟᱹᱛᱩ ᱪᱟᱞᱟᱜ ᱠᱟᱱᱟ᱾ ᱱᱚᱛᱮ ᱨᱮ ᱠᱷᱮᱛ ᱢᱮᱱᱟᱜᱼᱟ, ᱚᱱᱟ ᱠᱷᱮᱛ ᱧᱮᱞ ᱜᱮᱞᱤᱧ ᱥᱮᱱᱚᱜ ᱠᱟᱱᱟ᱾ ᱟᱨ ᱫᱟᱜ ᱦᱚᱸ ᱧᱩᱨᱦᱟᱹᱜ ᱠᱟᱱᱟ ᱴᱟᱯᱟ ᱴᱤᱯᱤᱨ ᱡᱟᱹᱥᱛᱤ ᱜᱮ, ᱱᱤᱛᱚᱝ ᱦᱚᱸ ᱫᱟᱜ ᱵᱟᱝ ᱛᱷᱤᱨ ᱩᱛᱟᱹᱨ ᱠᱟᱱᱟ᱾ ᱟᱨ ᱱᱤᱛᱚᱝ ᱦᱟᱱᱟ ᱞᱟᱦᱟ ᱥᱮᱫ ᱨᱮ ᱠᱷᱮᱛ ᱦᱮᱱᱟᱜᱼᱟ, ᱚᱱᱛᱮ ᱞᱤᱧ ᱪᱟᱞᱟᱜ ᱠᱟᱱᱟ᱾ ᱟᱨ ᱦᱟᱱᱮ ᱦᱟᱱᱛᱮ ᱨᱮᱫᱚ ᱵᱟᱠᱚ ᱨᱚᱦᱚᱭ ᱟᱠᱟᱫ ᱛᱟᱦᱮᱱᱟ, ᱟᱫᱚ ᱫᱟᱜ ᱠᱮᱫ ᱛᱮ ᱱᱤᱛᱚᱝ ᱩᱱᱠᱩ ᱚᱸᱰᱮ ᱠᱚ ᱥᱤ ᱦᱚᱪᱚᱭᱮᱫᱟ ᱜᱟᱹᱰᱤ ᱛᱮ᱾ ᱱᱩᱭ ᱯᱮ ᱧᱮᱞ ᱫᱟᱲᱮᱭᱟᱜ ᱠᱟᱱᱟ, ᱵᱟᱭ ᱯᱟᱨᱚᱢ ᱫᱟᱲᱮᱭᱟᱜ ᱠᱟᱱᱟ, ᱟᱹᱰᱤ ᱯᱩᱪᱨᱟ ᱜᱮᱭᱟ ᱱᱩᱭ ᱫᱚ, ᱵᱩᱡᱷᱟᱹᱣ᱾ ᱪᱮᱫᱟᱜ ᱥᱮ ᱱᱩᱭ ᱫᱚ ᱮᱴᱟᱜ ᱫᱤᱥᱚᱢ ᱨᱮᱱ ᱦᱚᱲ ᱠᱟᱱᱟᱭ, ᱦᱟᱱᱛᱮ ᱫᱤᱱᱟᱡᱽᱯᱩᱨ ᱥᱮᱫ ᱨᱮᱱ᱾ ᱱᱚᱝᱠᱟᱱ ᱫᱟᱜ ᱫᱚᱭ ᱧᱮᱞ ᱵᱟᱲᱟ ᱠᱟᱫᱟ, ᱠᱟᱵᱷᱤ ᱵᱷᱤ ᱵᱟᱭ ᱧᱮᱞ ᱠᱟᱫᱟ᱾ ᱚᱱᱟ ᱠᱷᱟᱹᱛᱤᱨ ᱛᱮ ᱱᱩᱭ ᱧᱮᱞᱮ ᱯᱮ, ᱫᱟᱜ ᱵᱚᱞᱚ ᱵᱚᱞᱚ ᱛᱮ ᱧᱮᱞ ᱢᱮ ᱚᱠᱟ ᱞᱮᱠᱟ ᱵᱚᱛᱚᱨ ᱛᱮ ᱦᱤᱡᱩᱜ ᱠᱟᱱᱟ, ᱟᱹᱰᱤ ᱵᱚᱛᱚᱨ ᱵᱚᱛᱚᱨ ᱛᱮ ᱯᱟᱨᱚᱢ ᱮᱱᱟ᱾ ᱯᱩᱪᱨᱟ ᱦᱚᱸᱭ ᱯᱩᱪᱨᱟ ᱧᱚᱜ ᱜᱮᱭᱟ ᱛᱚ, ᱚᱱᱟ ᱠᱷᱟᱹᱛᱤᱨ ᱛᱮ ᱧᱮᱞᱮ ᱯᱮ ᱴᱩᱰᱩ ᱴᱩᱰᱩ ᱛᱮ ᱦᱤᱡᱩᱜ ᱠᱟᱱᱟ᱾ ᱪᱮᱫ ᱠᱷᱚᱵᱚᱨ, ᱪᱮᱫ ᱞᱮᱠᱟᱢ ᱵᱩᱡᱷᱟᱹᱣ ᱠᱮᱫᱟ ᱫᱟᱜ ᱨᱮ ᱵᱚᱞᱚ ᱠᱟᱛᱮ? ᱟᱹᱰᱤ ᱵᱚᱛᱚᱨ ᱭᱟ, ᱟᱹᱰᱤ ᱵᱚᱛᱚᱨ ᱫᱚ᱾ ᱟᱨᱮ ᱥᱟᱞᱟ, ᱥᱮ ᱫᱟᱜ ᱫᱚ ᱟᱯᱮ ᱥᱮᱫ ᱵᱟᱝ? ᱟᱹᱰᱤ ᱵᱚᱛᱚᱨ ᱥᱮᱭᱟᱭ᱾ ᱩᱱᱟᱹᱜ ᱫᱟᱜ ᱫᱚ ᱥᱮᱭᱟ ᱨᱮ, ᱱᱚᱝᱠᱟ ᱫᱟᱜ ᱵᱟᱹᱧ ᱧᱮᱞ ᱵᱟᱲᱟ ᱠᱟᱫᱟ ᱛᱤᱥ ᱦᱚᱸ᱾ ᱟᱞᱮ ᱥᱮᱫ ᱚᱱᱠᱟ ᱵᱟᱭ ᱫᱟᱜᱟ᱾ ᱟᱞᱮ ᱥᱮᱫ ᱫᱚ ᱚᱱᱠᱟ ᱰᱟᱸᱜᱟ ᱜᱮᱛᱮ ᱵᱟᱭ ᱫᱟᱜ ᱵᱟᱲᱟᱭᱟ ᱚᱱᱠᱟ ᱫᱚ᱾ ᱟᱯᱮ ᱱᱚᱛᱮ ᱨᱮ ᱦᱮᱡ ᱠᱟᱛᱮ ᱟᱹᱰᱤ ᱢᱚᱡᱟᱢ ᱵᱩᱡᱷᱟᱹᱣ ᱠᱮᱫᱟ ᱛᱚᱵᱮ? ᱢᱚᱡᱟ ᱢᱟᱱᱮ ᱥᱮ ᱢᱚᱡᱟ ᱮᱠᱫᱚᱢ ᱥᱮᱭᱟᱭ ᱮᱠᱫᱚᱢ᱾ ᱟᱹᱰᱤ ᱢᱚᱡᱽ ᱵᱷᱮᱜᱟᱨ ᱛᱟᱯᱮᱭᱟ ᱫᱟᱜ ᱦᱚᱸ ᱢᱚᱡᱽ ᱜᱮ᱾ ᱥᱮ ᱫᱟᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱵᱟᱝ? ᱟᱯᱮ ᱥᱮᱫ ᱱᱤᱝᱠᱟ ᱠᱷᱟᱹᱲᱤ ᱠᱚ ᱵᱟᱹᱱᱩᱜᱼᱟ? ᱱᱚᱛᱮ ᱫᱚ ᱵᱟᱹᱱᱩᱜᱼᱟ ᱠᱷᱟᱹᱲᱤ ᱫᱚ, ᱚᱱᱠᱟ ᱰᱟᱸᱲᱟ ᱢᱮᱱᱟᱜᱼᱟ, ᱠᱟᱹᱴᱤᱡ ᱠᱟᱹᱴᱤᱡ ᱰᱟᱸᱲᱟ᱾ ᱠᱟᱹᱴᱤᱡ ᱠᱟᱹᱴᱤᱡ ᱰᱟᱸᱲᱟ? ᱟᱨ ᱱᱚᱛᱮ ᱨᱮ ᱦᱮᱡ ᱠᱟᱛᱮ ᱟᱹᱰᱤ ᱢᱚᱡᱟᱢ ᱵᱩᱡᱷᱟᱹᱣ ᱠᱮᱫᱟ ᱛᱚ ᱵᱟᱝ? ᱢᱚᱡᱟ ᱢᱟᱱᱮ ᱥᱮ ᱟᱯᱮ ᱥᱮᱫ ᱨᱮ ᱥᱮᱱ ᱠᱟᱛᱮᱢ ᱞᱟᱹᱭ ᱵᱟᱲᱟᱭᱟ ᱛᱟᱦᱞᱮ? ᱦᱮᱸ, ᱟᱹᱰᱤ ᱞᱟᱹᱭ᱾ ᱪᱮᱫ ᱞᱮᱠᱟᱢ ᱞᱟᱹᱭᱟ? ᱞᱟᱹᱭ ᱵᱟᱲᱟᱭ ᱛᱤᱧ ᱥᱮᱱ ᱞᱮᱱᱟ ᱭᱟ, ᱟᱨᱮ ᱫᱟᱜ ᱮ ᱥᱮᱭᱟ, ᱠᱚᱴᱷᱤᱱ ᱫᱟᱜ ᱮ ᱥᱮᱭᱟ, ᱟᱹᱰᱤ ᱤᱭᱟᱹᱢ ᱟᱹᱭᱠᱟᱹᱣᱟ ᱥᱮ ᱵᱚᱛᱚᱨᱮᱢ ᱟᱹᱭᱠᱟᱹᱣᱟ᱾ ᱯᱩᱨᱟᱹ ᱥᱟᱞᱟ ᱥᱮ ᱜᱮ ᱛᱚᱵᱮ ᱵᱟᱝ? ᱦᱳᱭ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ ᱤᱱᱠᱟᱹ ᱜᱮ, ᱡᱚᱦᱟᱨ, ᱡᱚᱦᱟᱨ, ᱡᱚᱦᱟᱨ ᱜᱚᱢᱠᱮ᱾ ᱜᱚᱢᱠᱮ ᱡᱚᱦᱟᱨ, ᱡᱚᱦᱟᱨ᱾ ᱜᱚᱢᱠᱮ ᱡᱚᱦᱟᱨ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ ᱜᱚᱢᱠᱮ, ᱫᱟᱜ ᱮᱢ ᱯᱩᱨ ᱜᱤᱰᱤ ᱠᱟᱜ ᱠᱟᱱᱟ, ᱮᱭ ᱢᱮᱰᱟᱢ᱾ ᱟᱞᱮ ᱨᱮᱱ ᱵᱟᱹᱦᱩ ᱠᱩᱲᱤ ᱦᱟᱱᱮ ᱦᱟᱱᱛᱮ ᱨᱮ ᱫᱟᱜ ᱵᱟᱭ ᱴᱟᱨᱦᱟᱣ ᱫᱟ, ᱚᱱᱟ ᱠᱷᱟᱹᱛᱤᱨ ᱛᱮ ᱱᱚᱜᱼᱚᱭ ᱫᱟᱜ ᱠᱚ ᱟᱲᱟᱜ ᱜᱤᱰᱤ ᱠᱟᱜ ᱠᱟᱱᱟ, ᱠᱷᱮᱛ ᱪᱮᱛᱟᱱ ᱛᱮ ᱫᱟᱜ ᱟᱹᱛᱩ ᱪᱟᱞᱟᱣ ᱠᱟᱱᱟ᱾ ᱯᱩᱨᱟᱹ ᱥᱟᱞᱟ ᱪᱮᱫ ᱫᱟᱜ ᱭᱟ! ᱧᱮᱞᱮ ᱯᱮ, ᱟᱞᱮ ᱨᱮᱱ ᱠᱷᱮᱛ ᱧᱮᱞᱮ ᱦᱮᱡ ᱠᱟᱱᱟ ᱥᱮᱛᱟᱜ ᱨᱮ᱾ ᱫᱟᱜ ᱵᱟᱭ ᱴᱟᱨᱦᱟᱣ ᱫᱟ, ᱱᱚᱜᱼᱚᱭ ᱧᱮᱞ ᱯᱮ, ᱟᱹᱰᱤ ᱨᱟᱸᱜᱟᱣ ᱟᱹᱛᱩᱜ ᱠᱟᱱᱟ᱾ ᱩᱨᱮ ᱥᱟᱞᱟ ᱪᱮᱫ ᱫᱟᱜ ᱭᱟ! ᱟᱞᱮ ᱨᱮᱱ ᱵᱟᱹᱦᱩ ᱠᱩᱲᱤ ᱱᱚᱜᱼᱚ ᱱᱚᱛᱮ ᱨᱮ ᱠᱷᱮᱛ ᱧᱮᱞᱮ ᱦᱮᱡ ᱠᱟᱱᱟ᱾ ᱢᱚᱡᱽ ᱜᱮ ᱵᱩᱡᱷᱟᱹᱜ ᱠᱟᱱᱟ ᱛᱚ ᱫᱟᱜ ᱠᱟᱛᱮ? ᱦᱮᱸ, ᱢᱚᱡᱽ ᱜᱮ ᱵᱩᱡᱷᱟᱹᱜ ᱠᱟᱱᱟ᱾ ᱟᱹᱰᱤ ᱢᱚᱡᱮᱢ, ᱮᱱᱟᱱ ᱨᱮᱢ ᱦᱮᱡ ᱠᱟᱱ ᱨᱮᱦᱚᱸ ᱵᱟᱢ ᱞᱟᱹᱭ ᱵᱟᱲᱟᱭᱟ ᱯᱷᱳᱱ ᱠᱟᱛᱮ ᱦᱚᱸ᱾ ᱵᱷᱩᱜᱟᱹᱜ ᱧᱮᱞ ᱢᱮᱥᱮ ᱛᱤᱱᱟᱹᱜ᱾